ᱪᱮᱫ ᱞᱟᱹᱜᱤᱫ? ᱟᱨᱮ ᱵᱮᱴᱟ, ᱟᱢ ᱯᱩᱥᱤᱢ ᱪᱮᱠᱟᱭ ᱠᱟᱱᱟ, ᱦᱮᱸ? ᱱᱩᱭ ᱯᱩᱥᱤ ᱢᱟ ᱟᱨ ᱠᱷᱟᱱᱛᱟ ᱨᱮ ᱮᱠᱫᱚᱢ ᱟᱞᱚᱢ ᱤᱫᱤᱭᱮᱭᱟ ᱩᱱᱤ᱾ ᱪᱚᱞ, ᱪᱮᱫ ᱫᱚ? ᱦᱟᱱᱛᱮ ᱨᱮ ᱠᱷᱮᱞ ᱵᱤᱱ, ᱪᱚᱞ᱾ ᱱᱟᱛᱮ ᱨᱮ ᱠᱷᱮᱞ ᱵᱤᱱ᱾ ᱦᱮᱞᱳ ᱥᱟᱱᱟᱢ ᱠᱚ, ᱟᱨ ᱢᱤᱫᱴᱮᱱ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱤᱧ ᱜᱮ ᱥᱩᱥᱤᱞ ᱦᱟᱸᱥᱫᱟ, ᱟᱨ ᱤᱧᱟᱹᱜ ᱛᱟᱭᱚᱢ ᱨᱮ ᱱᱤᱛᱚᱜ ᱵᱮᱴᱟᱭ ᱦᱮᱱᱟᱭᱟ᱾ ᱟᱨ ᱪᱮᱫ ᱠᱚ ᱡᱮ ᱢᱮᱱᱟᱭ, ᱵᱩᱡᱷᱟᱹᱣ ᱵᱟᱯᱮ ᱫᱟᱲᱮᱭᱟᱜᱼᱟ ᱟᱯᱮ ᱫᱚ᱾ ᱟᱨ ᱵᱟᱹᱦᱩ ᱛᱟᱵᱚᱱ ᱫᱚ ᱵᱟᱭ, ᱛᱮᱦᱮᱧ ᱫᱚ ᱠᱟᱹᱡ ᱨᱟᱹᱜᱤ ᱫᱷᱟᱨᱟ ᱟᱠᱟᱱᱟ, ᱠᱟᱹᱢᱤ ᱠᱚ ᱵᱟᱵᱚ ᱜᱚᱲᱚᱣᱟᱭ ᱠᱟᱱᱟ, ᱚᱱᱟ ᱠᱷᱟᱹᱛᱤᱨ ᱱᱟ᱾ ᱫᱮ᱾ ᱵᱮᱴᱟ ᱫᱚ ᱱᱚᱛᱮ ᱨᱮ ᱫᱚᱱ ᱵᱟᱲᱟᱭᱮᱫᱼᱟᱭ ᱯᱟᱞᱚᱝ ᱨᱮ, ᱱᱩᱭ ᱫᱚ ᱫᱚᱱ ᱛᱮᱜᱮ ᱯᱟᱞᱚᱝ ᱠᱚ ᱫᱚᱭ ᱨᱟᱹᱯᱩᱫ ᱪᱟᱵᱟᱭᱟ᱾ ᱧᱮᱞᱮ ᱯᱮ, ᱧᱮᱞᱮ ᱯᱮ᱾ ᱪᱤᱠᱩ ᱵᱮᱴᱟ ᱪᱮᱫ ᱞᱮᱠᱟᱭ ᱫᱚᱱ᱾ ᱵᱚᱦᱩᱛ ᱵᱚᱠᱟ ᱜᱤᱫᱽᱨᱟᱹ ᱠᱟᱱᱟᱭ ᱢᱤᱫᱴᱟᱝ᱾ ᱪᱮᱫ ᱠᱚ ᱡᱮ ᱠᱟᱹᱢᱤ ᱥᱟᱱᱟᱭᱟ ᱦᱟᱱᱟ ᱱᱟᱣᱟ᱾ ᱛᱟᱵᱚᱱ ᱠᱟᱹᱡ ᱵᱟᱲᱜᱮ ᱥᱮᱫ ᱤᱧ ᱚᱰᱚᱠᱚᱜ ᱠᱟᱱᱟ᱾ ᱵᱷᱟᱹᱜᱽᱱᱤ ᱛᱟᱞᱮ ᱫᱚ ᱡᱟᱹᱯᱤᱫ ᱟᱠᱟᱫ᱾ ᱪᱮᱫ ᱜᱚ ᱢᱟᱢᱤ, ᱡᱟᱹᱯᱤᱫ ᱠᱟᱫᱮᱭᱟ ᱵᱤᱱ? ᱡᱟᱹᱯᱤᱫ ᱠᱟᱫᱮᱭᱟᱞᱤᱧ ᱜᱚ᱾ ᱦᱮᱸ᱾ ᱟᱹᱰᱤ ᱥᱚᱠᱛᱚᱭ ᱨᱟᱜ ᱵᱟᱲᱟᱭᱮᱫ ᱛᱟᱦᱮᱸᱫ ᱴᱮᱸ ᱴᱮᱸ᱾ ᱦᱚᱸ᱾ ᱠᱟᱹᱢᱤ ᱛᱟᱠ ᱨᱮ ᱜᱤᱫᱽᱨᱟᱹ ᱯᱚᱨᱮᱥᱟᱱ ᱢᱮᱭᱟ ᱠᱚ ᱵᱟᱝ? ᱟᱫᱚ ᱪᱮᱫ ᱦᱚᱸ ᱵᱟᱭ ᱠᱟᱹᱢᱤ᱾ ᱡᱟᱹᱯᱤᱫ ᱠᱮᱜᱼᱟᱭ ᱱᱤᱛᱚᱜ ᱫᱚ᱾ ᱱᱚᱝᱠᱟ ᱵᱷᱟᱹᱜᱽᱱᱤ ᱥᱟᱞᱟᱜ ᱤᱧ ᱧᱮᱯᱮᱞ ᱦᱚᱪᱚ ᱠᱮᱫ ᱯᱮᱭᱟ, ᱟᱨ ᱵᱷᱟᱹᱜᱽᱱᱤ ᱢᱟᱭ ᱡᱟᱹᱯᱤᱫ ᱟᱠᱟᱫ, ᱮᱱᱟᱝ ᱫᱚᱢᱮ ᱥᱚᱠᱛᱚᱭ ᱨᱟᱜ ᱵᱟᱲᱟᱭᱮᱫ ᱛᱟᱦᱮᱸᱫ᱾ ᱟᱢ ᱪᱮᱫ ᱞᱟᱹᱜᱤᱫ? ᱟᱨᱮ ᱵᱮᱴᱟ, ᱟᱢ ᱯᱩᱥᱤᱢ ᱪᱮᱠᱟᱭ ᱠᱟᱱᱟ, ᱦᱮᱸ? ᱱᱩᱭ ᱯᱩᱥᱤ ᱢᱟ ᱟᱨ ᱠᱷᱟᱱᱛᱟ ᱨᱮ ᱮᱠᱫᱚᱢ ᱟᱞᱚᱢ ᱤᱫᱤᱭᱮᱭᱟ ᱩᱱᱤ᱾ ᱪᱚᱞ, ᱪᱮᱫ ᱫᱚ? ᱦᱟᱱᱛᱮ ᱨᱮ ᱠᱷᱮᱞ ᱵᱤᱱ, ᱪᱚᱞ᱾ ᱱᱟᱛᱮ ᱨᱮ ᱠᱷᱮᱞ ᱵᱤᱱ᱾ ᱠᱷᱟᱹᱞᱤ ᱡᱟᱦᱟᱸ ᱛᱤ ᱨᱮᱜᱮᱢ ᱧᱮᱞᱮᱭᱟ ᱠᱷᱟᱱᱛᱟ ᱨᱮᱜᱮ, ᱪᱚᱞ᱾ ᱱᱩᱭ ᱫᱚ ᱱᱟᱭᱟ ᱠᱮᱴ ᱠᱟᱱᱟᱭ ᱥᱮ ᱪᱮᱫ? ᱦᱮᱸ? ᱱᱟᱭᱟ ᱠᱮᱴ ᱠᱟᱱᱟᱭ᱾ ᱥᱮ ᱢᱟᱨᱮ ᱜᱮᱭᱟᱭ ᱱᱩᱭ ᱫᱚ? ᱮᱴᱟᱜᱤᱡ ᱠᱟᱱᱟᱭ ᱱᱩᱭ ᱠᱮᱴ ᱫᱚ᱾ ᱦᱳᱭ᱾ ᱮᱭ, ᱪᱚᱞ᱾ ᱯᱩᱥᱤ ᱫᱚ ᱜᱮᱨ ᱢᱮᱭᱟ ᱠᱚ ᱱᱟᱜ ᱴᱷᱤᱠᱟᱹᱭᱟ᱾ ᱪᱚᱞ᱾ ᱵᱟᱝ, ᱦᱟᱱᱛᱮ ᱨᱮᱜᱮ᱾ ᱦᱟᱱᱛᱮ ᱨᱮᱜᱮ ᱠᱷᱮᱞ ᱢᱮ, ᱪᱚᱞ᱾ ᱯᱩᱥᱤ ᱪᱮ ᱯᱩᱥᱤ ᱥᱟᱞᱟᱜ ᱯᱩᱨᱟᱹ ᱫᱤᱞ ᱞᱟᱜᱟᱣ ᱠᱟᱜᱼᱟ, ᱵᱩᱡᱷᱟᱹᱣ ᱜᱮ ᱵᱟᱢ ᱫᱟᱲᱮᱭᱟᱜᱼᱟ᱾ ᱛᱟᱦᱞᱮ ᱵᱷᱟᱹᱜᱽᱱᱤ ᱵᱮᱨᱮᱫ ᱜᱚᱫ ᱮᱱᱟ ᱴᱨᱮᱱ ᱨᱮᱱᱟᱜ ᱦᱚᱨᱟᱱ ᱛᱮ᱾ ᱪᱚᱢᱠᱟᱣ ᱵᱮᱨᱮᱫ ᱩᱛᱟᱹᱨ ᱮᱱᱟ᱾ ᱦᱮᱸ, ᱡᱟᱣ, ᱡᱟᱣ, ᱩᱴᱷᱟᱣ, ᱠᱷᱤᱞᱟᱣ ᱠᱚ᱾ ᱪᱮᱫ? ᱟᱢᱟᱜ ᱜᱮᱡ ᱜᱩᱨᱤᱡ ᱫᱚ ᱞᱟᱜᱮ ᱫᱚ ᱪᱟᱵᱟᱜᱼᱟ ᱥᱮ ᱵᱟᱝ ᱛᱮᱦᱮᱧ ᱫᱚ? ᱚᱱᱟ ᱤᱧᱟᱹᱜ ᱜᱮᱡ ᱜᱩᱨᱤᱡ ᱥᱟᱞᱟᱜ ᱪᱮᱫ ᱢᱚᱛᱞᱚᱵ? ᱟᱢ ᱢᱟ ᱫᱟᱠᱟᱢ ᱡᱚᱢ ᱠᱮᱜᱼᱟ ᱥᱮ? ᱦᱮᱸ? ᱦᱚᱸ, ᱤᱧ ᱫᱚ ᱯᱩᱨᱟᱹ ᱴᱟᱭᱤᱴ ᱩᱛᱟᱹᱨ ᱟᱠᱟᱱᱟᱹᱧ, ᱡᱚᱢ ᱵᱤ ᱴᱟᱭᱤᱴ᱾ ᱟᱢᱟᱜ ᱫᱚ ᱱᱤᱛᱚᱜ ᱫᱚ ᱠᱟᱹᱢᱤ᱾ ᱟᱨ ᱱᱚᱛᱮ ᱨᱮ ᱯᱨᱤᱭᱟ ᱛᱟᱞᱮ, ᱯᱨᱤᱭᱟ ᱢᱟᱹᱭ ᱥᱮᱴᱮᱨ ᱟᱠᱟᱱᱟᱭ᱾ ᱞᱟᱹᱭᱮᱫᱼᱟ, ᱵᱞᱚᱜ ᱨᱮ ᱵᱟᱹᱧ ᱦᱤᱡᱩᱜᱼᱟ, ᱞᱟᱹᱭᱮᱫᱼᱟᱭ᱾ କି ଗୋ ଭାଗ୍ନୀ, ଲୁକାଛ, ଏଦିଗେ ଆସ। काहे? ब्लॉग में इतना डर काहे रही हो तुम? अरे, ᱱᱩᱭ ᱦᱚᱸ ᱢᱮᱠᱟᱯ ᱵᱟᱭ ᱢᱮᱠᱟᱯ ᱟᱠᱟᱫ᱾ ᱢᱟᱱᱮ ᱢᱮᱠᱟᱯ ᱦᱤᱡᱩᱜᱼᱟᱭ ᱛᱚᱵᱮ ᱡᱟᱹᱱᱤᱡ ᱤᱭᱟᱹ ᱵᱞᱚᱜ ᱨᱮ ᱦᱤᱡᱩᱜᱼᱟᱭ᱾ ᱦᱟᱹᱱᱤ ᱧᱮᱞᱮ ᱢᱮ, ᱦᱟᱹᱱᱤ ᱧᱮᱞᱮ ᱢᱮ᱾ ᱯᱨᱤᱭᱟ ᱢᱟᱹᱭ ᱥᱟᱞᱟᱜ ᱪᱤᱠᱟᱹᱧ ᱧᱮᱯᱮᱞ ᱦᱚᱪᱚ ᱯᱮᱭᱟ? ᱩᱱᱤ ᱞᱟᱹᱭᱮᱫᱼᱟ, ᱢᱮᱠᱟᱯ ᱵᱟᱹᱧ ᱢᱮᱠᱟᱯ ᱟᱠᱟᱱᱟ᱾ ᱱᱮᱛᱟᱨᱟᱜ ᱠᱩᱲᱤᱭᱟᱜ ᱪᱮᱫ ᱡᱮ ᱥᱴᱟᱭᱤᱞ ᱛᱟᱠᱚ, ᱵᱤᱱᱟᱹ ᱢᱮᱠᱟᱯ ᱛᱮ ᱵᱞᱚᱜ ᱨᱮ ᱵᱟᱭ ᱦᱮᱡ ᱥᱟᱱᱟ ᱠᱚᱣᱟ᱾ ᱟᱨ ᱪᱤᱠᱟᱹᱭᱟᱢ, ᱥᱮᱛᱟᱜ ᱥᱮᱛᱟᱜ ᱵᱞᱚᱜ ᱡᱩᱫᱤᱢ ᱵᱮᱱᱟᱣ ᱠᱷᱟᱡ ᱫᱚ ᱵᱟᱢ ᱢᱮᱠᱟᱯᱚᱜᱼᱟ ᱚᱠᱚᱭ ᱦᱚᱸ᱾ ᱩᱱᱟᱹᱜ ᱥᱴᱟᱭᱤᱞ ᱛᱮ ᱛᱟᱦᱮᱸ ᱞᱮᱠᱷᱟᱡ ᱜᱟᱱᱚᱜᱼᱟ? ᱦᱮᱸ, ᱟᱵᱚ ᱫᱚ ᱨᱮᱸᱜᱮᱡ ᱦᱚᱲ, ᱥᱮ ᱪᱮᱫ? ᱛᱤᱱᱟᱹᱜ ᱮᱢ ᱢᱮᱠᱟᱯ ᱡᱚᱝᱟ? ᱚᱱᱟ ᱨᱮᱦᱚᱸ ᱥᱮᱱᱴ ᱯᱟᱣᱰᱟᱨ, ᱥᱮᱛᱟᱜ ᱠᱷᱚᱱ ᱥᱮᱱᱴ ᱯᱟᱣᱰᱟᱨ ᱞᱟᱜᱟᱣ ᱠᱷᱟᱡ ᱚᱲᱟᱜ ᱨᱮᱱᱟᱜ ᱠᱟᱹᱢᱤ ᱛᱤᱥᱮᱢ ᱠᱟᱹᱢᱤᱭᱟ, ᱦᱮᱸ ᱥᱮ? ᱪᱮᱫᱠᱟᱢ ᱵᱩᱡᱷᱟᱹᱣ ᱠᱚᱣᱟ ᱱᱩᱠᱩ? ᱪᱚᱞᱚ᱾